ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱨᱮ ᱟᱯᱮ ᱠᱚᱞᱮ ᱥᱟᱹᱜᱩᱱ ᱫᱟᱨᱟᱢᱮᱫ ᱯᱮᱭᱟ᱾ ᱟᱨ ᱯᱟᱨᱚᱢᱮᱱ ᱧᱤᱫᱟᱹ ᱫᱚ ᱟᱹᱰᱤ ᱥᱚᱠᱛᱚᱭ ᱫᱟᱜ ᱞᱮᱫ ᱛᱟᱵᱚᱱᱟᱭ, ᱛᱚ ᱚᱱᱠᱟ ᱥᱚᱠᱛᱚ ᱫᱟᱜ ᱠᱟᱛᱮ ᱨᱮᱦᱚᱸ ᱪᱤᱠᱟᱹ ᱠᱟᱱᱟ, ᱢᱟᱱᱮ ᱫᱟᱜ ᱨᱮᱱᱟᱜ ᱮᱛᱚ ᱴᱟᱱ ᱛᱟᱦᱮᱸ ᱠᱟᱱᱟ, ᱚᱱᱟ ᱫᱟᱜ ᱠᱚᱫᱚ ᱟᱫᱚ ᱵᱟᱝ ᱧᱮᱧᱟᱢᱚᱜ ᱠᱟᱱᱟ᱾ ᱦᱚᱞᱟ ᱟᱹᱭᱩᱵ ᱫᱷᱟᱹᱵᱤᱡ ᱫᱚ ᱧᱮᱧᱟᱢ ᱞᱮᱱᱟ, ᱦᱚᱞᱟ 5:30ᱴᱟ ᱠᱷᱚᱱᱟᱜ ᱮ ᱫᱟᱜ ᱞᱮᱫ ᱛᱟᱦᱮᱸᱫ, ᱟᱹᱰᱤ ᱥᱚᱠᱛᱚ ᱫᱷᱟᱨᱟᱭ ᱫᱟᱜ ᱞᱮᱫ ᱛᱟᱦᱮᱸᱫ᱾ ᱛᱚ ᱫᱟᱜ ᱠᱟᱛᱮ ᱨᱮᱦᱚᱸ ᱟᱫᱚ ᱛᱮᱦᱮᱧ ᱥᱮᱛᱟᱜ ᱛᱮᱫᱚ ᱧᱮᱞ ᱦᱩᱭᱩᱜ ᱠᱟᱱᱟ, ᱱᱚᱣᱟ ᱠᱚᱨᱮ ᱡᱟᱦᱟᱸ ᱛᱚᱸᱵᱟ ᱛᱟᱦᱮᱸ ᱠᱟᱱᱟ, ᱟᱫᱚ ᱵᱟᱝ ᱧᱮᱧᱟᱢᱚᱜ ᱠᱟᱱᱟ᱾ ᱢᱟᱱᱮ ᱫᱟᱜ ᱨᱮᱱᱟᱜ ᱮᱛᱚ ᱴᱟᱱ ᱢᱮᱱᱟᱜᱼᱟ, ᱟᱹᱰᱤ ᱥᱚᱠᱛᱚ ᱴᱟᱱ ᱢᱮᱱᱟᱜᱼᱟ᱾ ᱟᱨ ᱢᱚᱴᱟᱢᱩᱴᱤ ᱛᱮᱦᱮᱧᱟᱜ ᱚᱭᱮᱫᱟᱨ ᱫᱚ ᱟᱹᱰᱤ ᱱᱟᱯᱟᱭ, ᱴᱷᱤᱠ ᱜᱮᱭᱟ, ᱦᱚᱭ ᱫᱟᱭ᱾ ᱜᱚᱨᱚᱢ ᱢᱟᱲᱟᱝ ᱫᱤᱱ ᱫᱚ ᱛᱟᱦᱮᱸ ᱠᱟᱱᱟ, ᱵᱟᱨᱥᱤᱧ ᱯᱮ ᱢᱟᱦᱟ ᱫᱚ ᱠᱚᱴᱷᱤᱱ ᱥᱚᱠᱛᱚ ᱥᱟᱺᱦᱤᱡ ᱜᱮ ᱜᱚᱨᱚᱢ ᱛᱟᱦᱮᱸ ᱠᱟᱱ ᱛᱟᱦᱮᱸᱫ, ᱜᱩᱢᱥᱟᱹᱱᱤ ᱜᱚᱨᱚᱢ᱾ ᱦᱚᱞᱟ ᱫᱟᱜ ᱠᱟᱛᱮ ᱚᱱᱟ ᱛᱮᱦᱮᱧ ᱥᱮᱛᱟᱜ ᱫᱚ ᱟᱹᱰᱤ ᱱᱟᱯᱟᱭ ᱜᱮ ᱵᱩᱡᱷᱟᱹᱜ ᱠᱟᱱᱟ, ᱠᱷᱩᱵ ᱵᱷᱟᱜᱮ ᱜᱮ ᱵᱩᱡᱷᱟᱹᱜ ᱠᱟᱱᱟ᱾ ᱟᱨ ᱦᱚᱞᱟ ᱫᱚ ᱯᱩᱴᱠᱟᱹ ᱠᱚᱞᱮ ᱦᱟᱞᱟᱝ ᱞᱮᱫ ᱠᱚᱛᱮ ᱠᱟᱹᱴᱤᱡ ᱞᱮ ᱥᱳᱲᱮ ᱟᱠᱟᱫ ᱠᱚᱣᱟ᱾ ᱛᱮᱦᱮᱧ ᱫᱚ ᱫᱟᱠᱟ ᱠᱚᱦᱚᱸ ᱟᱹᱣᱨᱤ ᱞᱮ ᱤᱥᱤᱱᱟᱞᱮ᱾ ᱦᱮᱸ, ᱟᱫᱚ ᱛᱮᱦᱮᱧ ᱫᱚ ᱵᱮᱲᱟ ᱦᱚᱞᱟᱱᱟᱜ ᱥᱟᱨᱮᱡ ᱵᱟᱨᱮᱡ ᱠᱚ ᱡᱟᱦᱟᱸ ᱥᱳᱲᱮ ᱠᱚ ᱛᱟᱦᱮᱸ ᱠᱟᱱ ᱛᱟᱞᱮᱭᱟ, ᱚᱱᱟ ᱠᱚᱜᱮᱞᱮ ᱡᱚᱢ ᱟᱠᱟᱫ ᱛᱮ ᱱᱤᱛᱚᱜ ᱫᱚ ᱫᱟᱠᱟ ᱠᱚᱞᱮ ᱪᱚᱸᱫᱟᱭ ᱞᱟᱹᱜᱤᱫ᱾ ᱟᱨ ᱛᱮᱦᱮᱧ ᱫᱚ ᱵᱟᱡᱟᱨ ᱥᱮᱫ, ᱢᱟᱨᱠᱮᱴ ᱵᱟᱡᱟᱨ ᱥᱮᱫ ᱪᱟᱣ ᱦᱩᱭ ᱞᱮᱱ ᱛᱟᱦᱮᱸᱫ, ᱠᱟᱹᱴᱤᱡ ᱵᱟᱨᱭᱟ ᱜᱟᱱ ᱦᱟᱹᱠᱩ ᱠᱤᱨᱤᱧ ᱟᱹᱜᱩ ᱦᱩᱭ ᱟᱠᱟᱱᱟ, ᱠᱚᱢ ᱧᱚᱜ ᱜᱮ᱾ ᱦᱟᱹᱠᱩ ᱠᱚᱦᱚᱸ ᱫᱚᱢᱮ ᱠᱚ ᱫᱟᱢ ᱟᱠᱟᱱᱟ᱾ ᱟᱨ ᱟᱱᱟᱡᱽ ᱯᱟᱹᱛᱤ ᱨᱮᱱᱟᱜ ᱫᱟᱢ ᱞᱟᱹᱭ ᱞᱮᱠᱷᱟᱱ ᱥᱮ ᱟᱹᱰᱤ ᱥᱚᱠᱛᱚ ᱜᱮ ᱫᱟᱢ ᱪᱟᱵᱟ ᱟᱠᱟᱱᱟ᱾ ᱡᱟᱦᱟᱱ ᱡᱤᱱᱤᱥ ᱜᱮ 250 ᱴᱟᱠᱟ ᱪᱮᱛᱟᱱᱚᱜ ᱠᱟᱱᱟ, 15 ᱴᱟᱠᱟ, 250 ᱨᱮ᱾ ᱚᱱᱟ ᱠᱷᱟᱹᱛᱤᱨ ᱤᱧ ᱵᱷᱟᱵᱟᱣ ᱠᱮᱫᱟ ᱠᱟᱹᱴᱤᱡ ᱪᱩᱱᱟ ᱦᱟᱹᱠᱩ ᱦᱟᱛᱟᱣ ᱟᱹᱜᱩ ᱦᱩᱭ ᱟᱠᱟᱱᱟ, ᱯᱩᱴᱷᱤ ᱦᱟᱹᱠᱩ ᱵᱟᱝ, ᱪᱩᱱᱟ ᱦᱟᱹᱠᱩ ᱫᱚ ᱵᱟᱝ ᱠᱟᱱᱟ ᱠᱚ, ᱯᱩᱴᱷᱤ ᱦᱟᱹᱠᱩ ᱦᱟᱛᱟᱣ ᱟᱹᱜᱩ ᱦᱩᱭ ᱟᱠᱟᱱᱟ᱾ ᱥᱟᱫᱚᱢ ᱰᱟᱹᱲᱠᱟᱹ, ᱥᱟᱫᱚᱢ ᱰᱟᱹᱲᱠᱟᱹ ᱥᱮ ᱪᱤᱞᱤ ᱠᱟᱱᱟ ᱠᱚ, ᱩᱱᱠᱩ ᱜᱮ ᱦᱟᱛᱟᱣ ᱟᱹᱜᱩ ᱦᱩᱭ ᱟᱠᱟᱱᱟ᱾ ᱟᱨ ᱟᱱᱟᱡᱽ ᱠᱚᱦᱚᱸ ᱠᱟᱹᱴᱤᱡ ᱵᱟᱨᱭᱟ ᱜᱟᱱ ᱦᱟᱛᱟᱣ ᱟᱹᱜᱩ ᱦᱩᱭᱱᱟ᱾ ᱦᱟᱹᱠᱩ ᱱᱚᱣᱟ ᱫᱷᱟᱨᱮ ᱥᱟᱞᱟᱭᱮᱫ ᱠᱚ ᱛᱟᱵᱚᱱᱟ᱾ ᱟᱨ ᱱᱚᱛᱮ ᱠᱷᱚᱱᱟᱜ ᱜᱮ ᱵᱞᱚᱜ ᱴᱟᱜ ᱥᱴᱟᱨᱴ ᱦᱩᱭᱩᱜ ᱠᱟᱱᱟ᱾ ᱱᱤᱛᱚᱜ ᱜᱮ ᱢᱮᱨᱚᱢ ᱠᱚ ᱚᱱᱛᱮ ᱨᱮ ᱤᱫᱤ ᱦᱚᱴᱚ ᱦᱩᱭᱱᱟ, ᱤᱫᱤ ᱦᱚᱴᱚ ᱠᱟᱛᱮᱫ ᱜᱮ, ᱟᱨ ᱱᱚᱛᱮ ᱨᱮ ᱦᱟᱹᱠᱩᱭ ᱥᱟᱞᱟᱭᱮᱫ ᱠᱚᱣᱟ, ᱱᱩᱠᱩ ᱜᱮ ᱦᱟᱸᱜ ᱠᱷᱟᱡ ᱩᱛᱩ ᱠᱟᱛᱮᱫ ᱛᱮᱦᱮᱧ ᱫᱚ ᱡᱚᱢ ᱦᱩᱭᱩᱜᱼᱟ᱾ ᱟᱨ ᱱᱩᱠᱩ ᱪᱮᱫ ᱟᱹᱜᱩ ᱟᱠᱟᱫ ᱠᱚᱣᱟᱹᱧ, ᱪᱩᱱᱟ ᱦᱟᱹᱠᱩ ᱜᱮ ᱠᱟᱱᱟ ᱠᱚ ᱛᱚ᱾ ᱪᱩᱱᱟᱹ ᱛᱚ ᱪᱩᱱᱟᱹ, ᱦᱟᱹᱠᱩ ᱨᱮᱱᱟᱜ ᱧᱩᱛᱩᱢ ᱵᱟᱢ ᱵᱟᱲᱟᱭᱟ᱾ ᱟᱨ ᱦᱚᱞᱟᱱᱟᱜ ᱥᱳᱲᱮ ᱨᱮᱱᱟᱜ ᱴᱩᱠᱩᱡ ᱠᱚᱫᱚ ᱦᱚᱸᱜᱼᱚ ᱱᱚᱝᱠᱟ ᱛᱟᱞᱮ, ᱱᱚᱜᱼᱚᱭ ᱟᱹᱣᱨᱤ ᱞᱮ ᱜᱟᱥᱟᱣ ᱯᱷᱟᱨᱪᱟ ᱪᱟᱵᱟᱭᱟᱞᱮ᱾ ᱟᱨ ᱱᱩᱠᱩ ᱫᱚ ᱟᱹᱰᱤ ᱱᱟᱯᱟᱭ ᱴᱷᱤᱠ ᱜᱮᱠᱚ ᱧᱮᱞᱚᱜ ᱠᱟᱱᱟ ᱠᱚ᱾ ᱛᱚᱵᱮ ᱱᱩᱠᱩ ᱫᱚᱠᱚ ᱦᱩᱭᱩᱜ ᱠᱟᱱᱟ ᱪᱩᱱᱟ᱾ ᱟᱨ ᱦᱟᱹᱠᱩ ᱠᱚᱨᱮᱱᱟᱜ ᱡᱮ ᱫᱟᱢ ᱟᱠᱟᱱᱟ ᱥᱮ, ᱠᱚᱴᱷᱤᱱ ᱠᱚ ᱫᱟᱢ ᱟᱠᱟᱱᱟ ᱠᱚ᱾ ᱟᱫᱚ ᱟᱹᱰᱤ ᱫᱤᱱ ᱦᱟᱹᱠᱩ ᱠᱚᱦᱚᱸ ᱵᱟᱝᱞᱮ ᱡᱚᱢ ᱟᱠᱟᱫ ᱠᱚᱣᱟᱞᱮ, ᱟᱹᱰᱤ ᱫᱤᱱ ᱜᱮ ᱵᱟᱵᱚᱱ ᱡᱚᱢ ᱟᱠᱟᱫ ᱠᱚᱣᱟ ᱵᱟᱝ, ᱟᱹᱰᱤ ᱫᱤᱱ ᱜᱮ ᱵᱟᱝᱞᱮ ᱡᱚᱢ ᱟᱠᱟᱫ ᱠᱚᱛᱮ, ᱟᱫᱚ ᱛᱮᱦᱮᱧ ᱫᱚ ᱵᱷᱟᱹᱵᱤᱛ ᱦᱩᱭᱱᱟ ᱠᱟᱹᱴᱤᱡ ᱦᱟᱹᱠᱩ ᱵᱚᱱ ᱡᱚᱢ ᱟᱠᱚᱣᱟ᱾ ᱟᱨ ᱵᱚᱱ ᱡᱚᱢ ᱠᱚᱣᱟ, ᱠᱟᱹᱢᱤ ᱵᱚᱱ ᱪᱟᱜ ᱠᱟᱱ ᱛᱮ᱾ ᱠᱟᱹᱢᱤ ᱞᱮ ᱪᱟᱜ ᱠᱟᱱᱛᱮ ᱛᱮᱦᱮᱧ ᱦᱟᱹᱠᱩ ᱞᱮ ᱡᱚᱢ ᱠᱮᱫ ᱠᱚᱣᱟ ᱵᱟᱝ᱾ ᱠᱟᱹᱢᱤ ᱱᱩᱭ ᱜᱮ ᱪᱟᱣ ᱞᱮᱱᱟᱭ ᱵᱟᱨᱥᱤᱧ ᱯᱮ ᱢᱟᱦᱟ ᱨᱚᱦᱚᱭ, ᱟᱨ ᱟᱞᱮ ᱱᱚᱣᱟ ᱢᱟᱴᱷ ᱠᱚᱨᱮ ᱢᱟ, ᱵᱟᱹᱫᱽ ᱠᱚᱨᱮ ᱢᱟ ᱫᱟᱜ ᱜᱮ ᱵᱟᱹᱱᱩᱜᱼᱟ, ᱨᱚᱦᱚᱭ ᱠᱚᱦᱚᱸ ᱵᱟᱝ ᱦᱩᱭᱩᱜ ᱠᱟᱱᱟ᱾ ᱟᱨ ᱱᱤᱭᱟᱹ ᱜᱷᱟᱹᱲᱤᱡ ᱫᱚ ᱦᱟᱸᱜ, ᱱᱤᱭᱟᱹ ᱥᱮᱨᱢᱟ ᱫᱚ ᱪᱮᱫ ᱪᱚᱭ ᱵᱚᱨᱥᱟᱭ ᱞᱟᱜᱟᱣ ᱞᱮᱭᱟ ᱥᱮ ᱵᱟᱭ ᱞᱟᱜᱟᱣ ᱞᱮᱭᱟ, ᱚᱠᱟ ᱦᱚᱸ ᱵᱟᱞᱮ ᱵᱩᱡᱽ ᱫᱟᱲᱮᱭᱟᱜ ᱠᱟᱱᱟ᱾ ᱵᱚᱨᱥᱟ ᱨᱮᱱᱟᱜ ᱥᱤᱡᱤᱱ ᱫᱚ ᱯᱨᱟᱭ ᱯᱟᱨᱚᱢ ᱞᱮᱠᱟ ᱪᱟᱵᱟᱜ ᱠᱟᱱᱟ, ᱵᱟᱝᱠᱷᱟᱱ ᱚᱱᱱᱟᱱᱱᱚ ᱵᱚᱪᱷᱚᱨ ᱫᱚ ᱱᱤᱛᱚᱜ ᱛᱮᱫᱚ ᱪᱤᱠᱟᱹ ᱠᱚᱜᱼᱟ, ᱨᱚᱦᱚᱭ ᱜᱤᱫᱽᱨᱟᱹ ᱫᱚᱢᱮ ᱠᱚ ᱜᱳᱞ ᱟᱠᱟᱫᱟ ᱥᱮ᱾ ᱨᱚᱦᱚᱭ ᱠᱚᱫᱚ ᱯᱨᱟᱭ ᱠᱚᱢᱯᱞᱤᱴ ᱪᱟᱵᱟ ᱠᱚᱜᱼᱟ᱾ ᱟᱨ ᱱᱩᱠᱩ ᱠᱚᱫᱚ ᱥᱟᱞᱟ ᱠᱚ ᱯᱨᱟᱭ ᱠᱚᱢᱯᱞᱤᱴ ᱟᱹᱜᱩ ᱟᱠᱟᱫ ᱠᱚ ᱛᱟᱵᱚᱱᱟᱭ᱾ ᱟᱨ ᱵᱟᱨᱭᱟ ᱜᱟᱱ ᱢᱮᱱᱟᱜ ᱠᱚᱣᱟ᱾ ᱦᱟᱹᱠᱩ ᱠᱚ ᱟᱨ ᱥᱚᱵᱽᱡᱤ ᱠᱚ ᱡᱟ ᱫᱟᱢ ᱟᱠᱟᱱᱟ, ᱢᱚᱴᱟᱢᱩᱴᱤ ᱵᱟᱱᱟᱨ ᱜᱮ ᱥᱚᱢᱟᱱ ᱩᱛᱟᱹᱨ ᱟᱠᱟᱱᱟ᱾ ᱦᱮᱸ ᱥᱮ? ᱦᱟᱹᱠᱩ, ᱥᱚᱵᱽᱡᱤ ᱨᱮᱱᱟᱜ ᱫᱟᱢ ᱦᱚᱸ ᱟᱹᱰᱤ ᱠᱷᱮᱪᱲᱟ, ᱦᱟᱹᱠᱩ ᱨᱮᱱᱟᱜ ᱫᱟᱢ ᱦᱚᱸ ᱟᱹᱰᱤ ᱠᱷᱮᱪᱲᱟ, ᱢᱟᱱᱮ ᱟᱹᱰᱤ ᱵᱮᱥᱤ ᱵᱮᱥᱤ ᱜᱮ᱾ ᱟᱫᱚ ᱚᱠᱟᱴᱟᱜ ᱮᱢ ᱡᱚᱢᱟ ᱟᱢ ᱛᱮᱜᱮ ᱵᱷᱟᱹᱵᱤᱛ ᱢᱮ᱾ ᱟᱫᱚ ᱛᱮᱦᱮᱧ ᱫᱚ ᱟᱹᱰᱤ ᱫᱤᱱ ᱦᱟᱹᱠᱩ ᱦᱚᱸ ᱵᱟᱝᱞᱮ ᱡᱚᱢ ᱠᱟᱜ ᱠᱚᱛᱮ ᱵᱷᱟᱹᱵᱤᱛ ᱠᱮᱫᱟᱞᱮ ᱛᱮᱦᱮᱧ ᱫᱚ ᱦᱟᱹᱠᱩ ᱠᱟᱹᱴᱤᱡ ᱵᱚᱱ ᱡᱚᱢ ᱠᱚᱣᱟ᱾ ᱟᱨ ᱢᱟᱨᱠᱮᱴ ᱨᱮ ᱥᱮᱛᱟᱜ ᱨᱮᱜᱮᱧ ᱪᱟᱞᱟᱣ ᱠᱟᱛᱮ ᱱᱚᱜᱼᱚᱭ ᱤᱧ ᱟᱹᱜᱩ ᱟᱠᱟᱫ ᱠᱚᱣᱟ᱾ ᱱᱩᱠᱩ ᱜᱮ ᱱᱤᱛᱚᱜ ᱫᱚᱭ ᱥᱟᱞᱟᱭᱮᱫ ᱠᱚ ᱛᱟᱵᱚᱱᱟ᱾ ᱱᱩᱠᱩ ᱥᱟᱞᱟᱭ ᱠᱚᱢᱯᱞᱤᱴ ᱞᱮᱠᱚ ᱠᱷᱟᱱ ᱜᱮ ᱦᱟᱸᱜ ᱠᱷᱟᱡ ᱤᱥᱤᱱ ᱵᱟᱥᱟᱝ ᱠᱚᱨᱮ ᱠᱟᱹᱴᱤᱡ ᱜᱚᱲᱚᱣᱟᱭ ᱦᱩᱭᱩᱜᱼᱟ᱾ ᱪᱮᱫᱟᱜ ᱥᱮ ᱵᱟᱢ ᱜᱚᱲᱚᱣᱟᱭ ᱢᱟ ᱨᱟᱹᱜᱤᱜᱼᱟᱭ᱾ ᱦᱮᱸ ᱥᱮ? ᱴᱷᱤᱠ ᱜᱮᱭᱟ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ᱾ ᱫᱟᱜ ᱫᱩᱞ ᱠᱚ ᱢᱮᱛᱟ ᱵᱚᱱᱟ ᱟᱨ ᱱᱚᱣᱟ ᱠᱚᱫᱚ ᱫᱚᱦᱚ ᱠᱟᱜ ᱦᱩᱭᱩᱜ ᱛᱟᱵᱚᱱᱟ᱾ ᱨᱟᱱ ᱢᱟ ᱤᱧ ᱦᱟᱹᱠᱩ ᱠᱚᱫᱚ ᱡᱷᱚᱛᱚ ᱥᱟᱥᱟᱝ ᱟᱨ ᱵᱩᱞᱩᱝ ᱢᱟᱠᱷᱟᱣ ᱚᱞᱨᱮᱰᱤ ᱦᱩᱭ ᱩᱛᱟᱹᱨ ᱟᱠᱟᱱᱟ᱾ ᱱᱚᱣᱟ ᱫᱷᱟᱨᱮ ᱢᱚᱥᱞᱟ ᱠᱚᱦᱚᱸ ᱨᱮᱰᱤ ᱟᱠᱟᱱᱟ, ᱱᱚᱰᱮ ᱥᱩᱱᱩᱢ ᱦᱚᱸ ᱞᱚᱞᱚᱜ ᱠᱟᱱ ᱛᱟᱵᱚᱱᱟ᱾ ᱟᱨ ᱱᱚᱣᱟ ᱠᱚᱫᱚ ᱯᱩᱨᱟᱹᱭ ᱨᱮᱰᱤ ᱟᱠᱟᱫ ᱛᱟᱵᱚᱱᱟᱭ᱾ ᱟᱨ ᱱᱤᱛᱚᱜ ᱫᱚ ᱵᱷᱟᱡᱟ ᱨᱮᱭᱟᱜ ᱩᱛᱩ ᱜᱮ ᱪᱮᱫᱠᱟᱭ ᱩᱛᱩᱭᱮᱫ ᱠᱚ ᱛᱟᱵᱚᱱᱟ, ᱵᱤᱞᱟᱹᱛᱤ ᱛᱮ ᱱᱚᱛᱮ ᱜᱮᱫ ᱠᱟᱱᱟ, ᱵᱚᱛᱚᱨ ᱜᱤᱧ ᱵᱩᱡᱷᱟᱹᱣ ᱠᱮᱫᱟ᱾ ᱠᱷᱟᱸᱡᱚ ᱩᱛᱟᱹᱨ ᱟᱠᱟᱱᱟ ᱠᱚ ᱟᱨ ᱱᱤᱛᱚᱜ ᱫᱚᱠᱚ ᱵᱷᱟᱡᱟ ᱡᱟᱣᱨᱟᱜ ᱠᱟᱱᱟ᱾ ᱡᱚᱛᱚᱢ ᱠᱷᱟᱸᱡᱚ ᱠᱟᱜ ᱠᱚᱣᱟ ᱥᱮ ᱵᱟᱨ ᱫᱷᱟᱣ ᱛᱮ? ᱵᱟᱨ ᱫᱷᱟᱣ ᱛᱮᱞᱮ ᱩᱛᱩ ᱠᱚ ᱛᱟᱵᱚᱱᱟᱭ᱾ ᱱᱚᱰᱮ ᱫᱚ ᱵᱤᱞᱟᱹᱛᱤ ᱜᱮᱫ ᱨᱮᱰᱤ ᱠᱮᱫ ᱛᱟᱵᱚᱱᱟ᱾ ᱱᱚᱰᱮ ᱢᱚᱥᱞᱟ ᱠᱚᱦᱚᱸ ᱨᱮᱰᱤ ᱢᱮᱱᱟᱜ ᱜᱮᱭᱟ, ᱟᱨ ᱦᱟᱹᱠᱩ ᱵᱷᱟᱡᱟ ᱦᱚᱸᱠᱚ ᱦᱩᱭ ᱥᱟᱹᱛ ᱜᱚᱫ ᱟᱠᱟᱱᱟ ᱠᱚ᱾ ᱟᱨ ᱟᱹᱰᱤ ᱠᱚᱲᱠᱚᱲᱟ ᱧᱚᱜ ᱜᱮᱠᱚ ᱵᱷᱟᱡᱟ ᱟᱠᱟᱱᱟ ᱵᱟᱝ? ᱱᱤᱛᱚᱜ ᱫᱚᱭ ᱨᱟᱠᱟᱵ ᱠᱮᱫ ᱠᱚ, ᱵᱷᱟᱡᱟ ᱠᱩᱲᱟᱹᱣ ᱮᱱᱟ ᱠᱚ᱾ ᱫᱚᱢᱮᱢ ᱡᱩᱞ ᱟᱠᱟᱫᱟ᱾ ᱫᱟᱲᱮᱭᱟᱜ ᱠᱟᱱᱟ, ᱦᱟᱹᱠᱩ ᱵᱷᱟᱡᱟ ᱛᱮᱠᱮ ᱤᱥᱤᱱ ᱦᱩᱭᱩᱜᱼᱟ, ᱛᱟᱦᱚᱞᱮ ᱚᱱᱟ ᱱᱮᱛᱟᱨᱟᱜ ᱵᱤᱞᱟᱹᱛᱤ ᱛᱚ ᱥᱮᱨᱚᱠᱚᱢ ᱚᱱᱟ ᱫᱚ ᱦᱟᱱᱟ ᱥᱤᱡᱤᱱ ᱨᱮᱱᱟᱜ ᱵᱤᱞᱟᱹᱛᱤ ᱞᱮᱠᱟ ᱫᱚ ᱵᱟᱭ ᱤᱥᱤᱱᱚᱜᱼᱟ᱾ ᱚᱱᱟ ᱠᱷᱟᱹᱛᱤᱨ ᱠᱟᱹᱴᱤᱡ ᱫᱟᱜ ᱫᱩᱞ ᱠᱟᱛᱮ ᱤᱥᱤᱱ ᱦᱩᱭᱩᱜ ᱠᱟᱱᱟ, ᱛᱟᱦᱚᱞᱮ ᱨᱟᱥᱮ ᱠᱚᱦᱚᱸ ᱟᱹᱰᱤ ᱜᱟᱲᱚᱜᱼᱟ ᱵᱟᱝ, ᱨᱟᱥᱮ ᱠᱚᱦᱚᱸ ᱵᱷᱟᱜᱮ ᱡᱚᱢ ᱨᱮ ᱵᱩᱡᱷᱟᱹᱜᱼᱟ᱾ ᱡᱩᱫᱤ ᱫᱟᱜ ᱟᱛᱮᱫ ᱠᱟᱹᱴᱤᱡ ᱵᱟᱢ ᱛᱮᱠᱮᱭᱟ, ᱚᱱᱟ ᱫᱚ ᱢᱟᱱᱮ ᱵᱟᱝ ᱤᱥᱤᱱᱚᱜᱼᱟ, ᱠᱷᱮᱲᱮᱥ ᱠᱷᱮᱲᱮᱥ ᱛᱟᱦᱮᱱ ᱜᱮᱭᱟ᱾ ᱟᱨ ᱦᱟᱹᱠᱩ ᱦᱚᱸ ᱵᱷᱟᱡᱟ ᱠᱚᱢᱯᱞᱤᱴ ᱟᱠᱟᱱᱟ ᱠᱚ᱾ ᱱᱚᱰᱮ ᱥᱩᱨᱥᱟᱹ ᱢᱚᱥᱞᱟ ᱢᱮᱱᱟᱜ ᱛᱟᱵᱚᱱᱟ᱾ ᱤᱥᱤᱱ ᱩᱛᱟᱹᱨ ᱮᱱᱟ ᱵᱮᱥ ᱪᱮᱦᱨᱟ᱾ ᱟᱨ ᱱᱤᱛᱚᱜ ᱫᱚ ᱢᱟᱹᱨᱤᱪ ᱠᱟᱹᱴᱤᱡ ᱮ ᱢᱮᱥᱟ ᱛᱟᱵᱚᱱ ᱠᱟᱱᱟ ᱱᱚᱜᱼᱚᱭ᱾ ᱟᱨ ᱥᱟᱥᱟᱝ ᱮ ᱢᱮᱥᱟᱣᱟᱜᱼᱟ, ᱠᱟᱹᱴᱤᱡ ᱮᱢ ᱵᱩᱞᱩᱝᱟᱜᱼᱟ, ᱠᱟᱹᱴᱤᱡ ᱵᱩᱞᱩᱝᱟᱜ ᱦᱩᱭᱩᱜᱼᱟ᱾ ᱵᱤᱞᱟᱹᱛᱤ ᱟᱨ ᱢᱚᱥᱞᱟ ᱡᱟᱦᱟᱸ ᱮᱢ ᱦᱩᱭ ᱞᱮᱱᱟ, ᱚᱱᱟ ᱫᱚ ᱵᱮᱥ ᱪᱮᱦᱨᱟ ᱯᱟᱠᱟᱣ ᱨᱮᱰᱤ ᱟᱠᱟᱱᱟ᱾ ᱱᱚᱣᱟ ᱠᱟᱹᱴᱤᱡ ᱠᱚᱥᱟᱣ ᱧᱚᱜ ᱦᱩᱭ ᱦᱚᱪᱚᱱᱤᱡ, ᱛᱟᱦᱚᱞᱮ ᱪᱤᱠᱟᱹᱜᱼᱟ, ᱴᱮᱥᱴ ᱠᱚᱦᱚᱸ ᱵᱷᱟᱜᱮ ᱦᱤᱡᱩᱜᱼᱟ᱾ ᱢᱚᱥᱞᱟ ᱠᱚᱦᱚᱸ ᱵᱮᱥ ᱪᱮᱦᱨᱟ ᱠᱚᱥᱟᱣ ᱨᱮᱰᱤᱭᱮᱱ ᱛᱟᱵᱚᱱᱟ᱾ ᱱᱤᱛᱚᱜ ᱫᱚ ᱟᱫᱚ ᱩᱱᱠᱩ ᱵᱷᱟᱡᱟ ᱦᱟᱹᱠᱩ ᱟᱫᱚ ᱱᱚᱣᱟ ᱨᱮᱵᱚᱱ ᱢᱮᱥᱟ ᱠᱚᱣᱟ᱾ ᱦᱮᱸ, ᱟᱨ ᱧᱮᱞ ᱫᱚ ᱵᱟᱢ ᱧᱮᱞᱮᱫ ᱛᱤᱧᱟ᱾ ᱪᱮᱫᱟᱜ ᱵᱟᱹᱧ ᱧᱮᱞᱟ? ᱠᱚᱢ ᱫᱷᱟᱣ ᱞᱟᱹᱭ ᱜᱮ ᱮᱢ ᱠᱟᱜ ᱛᱤᱧᱟ᱾ ᱟᱹᱰᱤ ᱫᱷᱟᱣ ᱞᱟᱹᱭ ᱠᱚ ᱮᱢ ᱠᱟᱜ ᱛᱤᱧᱟ᱾ ᱟᱪᱪᱷᱟ, ᱴᱷᱤᱠ ᱜᱮᱭᱟ, ᱚᱱᱠᱟ ᱜᱮ ᱧᱮᱞ ᱛᱟᱵᱚᱱ ᱯᱮ᱾ ᱟᱹᱰᱤ ᱠᱚᱥᱴᱚ ᱠᱟᱛᱮ ᱞᱮ ᱵᱮᱱᱟᱣ ᱮᱫᱟ ᱱᱚᱜᱼᱚᱭ ᱱᱩᱱᱟᱹᱜ ᱜᱚᱨᱚᱢ ᱨᱮ ᱩᱫᱽᱜᱟᱹᱨ ᱛᱮ, ᱤᱭᱟᱹᱛᱮ᱾ ᱟᱨ ᱱᱚᱰᱮ ᱜᱤᱫᱽᱨᱟᱹ ᱵᱟᱝ ᱠᱚ ᱛᱮᱦᱮᱧ ᱫᱚ ᱫᱚᱢᱮ ᱠᱚ ᱜᱳᱞᱮᱫ ᱛᱟᱞᱮᱭᱟ, ᱠᱚᱴᱷᱤᱱ ᱠᱚ ᱜᱳᱞ ᱮᱫᱟ, ᱪᱮ ᱪᱚ ᱪᱮ ᱪᱚ ᱫᱚᱢᱮ ᱠᱚ ᱜᱳᱞ ᱮᱫᱟ᱾ ᱟᱨ ᱦᱟᱹᱠᱩ ᱫᱚ ᱯᱩᱨᱟᱹ ᱠᱷᱟᱸᱡᱚ ᱠᱮᱫ, ᱠᱷᱟᱸᱡᱚ ᱦᱩᱭ᱾ ᱜᱚᱴᱟ ᱜᱚᱴᱟ ᱜᱮᱠᱚ ᱛᱟᱦᱮᱱᱟ ᱵᱷᱟᱡᱟ ᱦᱟᱹᱠᱩ᱾ ᱠᱚ ᱦᱩᱭᱮᱱ ᱛᱟᱵᱚᱱᱟ, ᱱᱤᱛᱚᱜ ᱫᱚ ᱟᱬᱜᱚ ᱦᱩᱭᱩᱜᱼᱟ᱾ ᱟᱨ ᱯᱩᱨᱟᱹ ᱨᱮᱰᱤ ᱩᱛᱟᱹᱨ ᱟᱠᱟᱱᱟ, ᱫᱚᱢᱮ ᱦᱚᱸ ᱵᱟᱞᱮ ᱨᱟᱥᱮ ᱠᱟᱫᱟ, ᱫᱚᱢᱮ ᱦᱚᱸ ᱵᱟᱝᱞᱮ ᱟᱸᱡᱮᱫ ᱟᱠᱟᱫᱟ, ᱴᱷᱤᱠ ᱜᱮᱭᱟ᱾ ᱩᱛᱩ ᱫᱚ ᱦᱩᱭ ᱠᱚᱢᱯᱞᱤᱴ ᱮᱱ ᱛᱟᱵᱚᱱᱟ᱾ ᱛᱚ ᱱᱤᱛᱚᱜ ᱫᱚ ᱫᱟᱠᱟ ᱵᱚᱱ ᱡᱚᱢ ᱞᱮᱜᱮ᱾ ᱟᱨ ᱫᱟᱠᱟ ᱛᱤᱠᱤᱱ ᱦᱚᱸ ᱛᱤᱠᱤᱱ ᱟᱹᱰᱤ ᱜᱮ ᱞᱮᱴ ᱜᱚᱫ ᱮᱱᱟ ᱛᱮᱦᱮᱧ ᱫᱚ ᱤᱥᱤᱱ᱾